ᱱᱤᱛᱚᱜ ᱫᱚ ᱫᱟᱬᱟ ᱫᱟᱬᱟ ᱛᱮ ᱢᱤᱫ ᱢᱟᱱᱚᱛᱟᱱ ᱴᱷᱮᱱ ᱵᱚᱱ ᱦᱮᱡ ᱟᱠᱟᱱᱟ᱾ ᱱᱚᱰᱮ ᱡᱟᱦᱟᱸ ᱱᱤᱛᱚᱜ ᱵᱚᱱ ᱧᱮᱞ ᱧᱟᱢ ᱫᱟᱵᱚᱱ, ᱟᱜᱼᱥᱟᱨ ᱢᱟᱛᱚ ᱵᱚᱱ ᱧᱮᱞ ᱟᱠᱟᱫ ᱜᱮ, ᱡᱟᱦᱟᱸ ᱞᱮᱠᱟ ᱠᱮᱢᱮᱨᱟᱢᱮᱱ ᱤᱧ ᱞᱟᱹᱭᱟ, ᱚᱱᱛᱮ ᱟᱹᱪᱩᱨ ᱛᱟᱵᱚᱱ ᱢᱮ, ᱚᱱᱮ ᱚᱱᱠᱟᱱᱟᱜ ᱡᱟᱦᱟᱸ ᱥᱟᱨ, ᱚᱱᱟ ᱵᱚᱱ ᱧᱮᱞ ᱟᱠᱟᱫᱟ᱾ ᱢᱮᱱᱠᱷᱟᱱ ᱱᱤᱛᱚᱜ ᱫᱚ ᱯᱷᱳᱞᱰᱤᱝ, ᱟᱹᱰᱤ ᱠᱤᱪᱷᱩ ᱡᱤᱱᱤᱥ ᱨᱮᱭᱟᱜ ᱜᱮ ᱱᱤᱛᱚᱜ ᱟᱹᱰᱤ ᱠᱤᱪᱷᱩ ᱨᱮᱭᱟᱜ ᱤᱱᱵᱷᱮᱱᱥᱚᱱ ᱦᱩᱭ ᱠᱟᱱᱟ᱾ ᱛᱚ ᱱᱩᱭ ᱢᱟᱱᱚᱛᱟᱱᱮ ᱤᱱᱵᱷᱮᱱᱥᱚᱱ ᱟᱠᱟᱫ ᱛᱟᱵᱚᱱᱟᱭ ᱱᱚᱣᱟ ᱯᱷᱳᱞᱰᱤᱝ ᱟᱜᱼᱥᱟᱨ᱾ ᱛᱚ ᱚᱱᱟ ᱯᱷᱳᱞᱰᱤᱝ ᱟᱜᱼᱥᱟᱨ ᱪᱮᱫ ᱞᱮᱠᱟᱱᱟ, ᱱᱚᱜᱼᱚᱭ ᱧᱮᱞ ᱛᱟᱵᱚᱱ ᱯᱮ, ᱱᱚᱜᱼᱚᱭ ᱱᱚᱣᱟ ᱢᱤᱫᱴᱮᱡ ᱰᱟᱱᱴᱤ ᱞᱮᱠᱟ ᱵᱚᱱ ᱧᱮᱞ ᱧᱟᱢ ᱫᱟᱲᱮᱭᱟᱜ ᱠᱟᱱᱟ ᱵᱚᱱ, ᱱᱚᱣᱟ ᱢᱤᱫᱴᱮᱡ ᱰᱟᱱᱴᱤ ᱞᱮᱠᱟ, ᱟᱨ ᱱᱚᱜᱼᱚᱭ ᱛᱚ ᱱᱤᱛᱚᱜ ᱫᱚ ᱚᱱᱟ ᱜᱮ ᱩᱫᱩᱜ ᱟᱵᱚᱱᱟᱭ ᱪᱮᱫ ᱞᱮᱠᱟ ᱠᱟᱛᱮ ᱱᱚᱣᱟ ᱠᱚ ᱞᱟᱜᱟᱣ ᱟᱠᱚ᱾ ᱱᱚᱣᱟ ᱫᱚ ᱟᱣᱟᱡᱽ ᱵᱟᱝ ᱧᱟᱢᱚᱜᱼᱟ᱾ ᱱᱚᱣᱟ ᱫᱚ ᱟᱹᱱᱟᱹᱲᱤ ᱦᱚᱲ ᱦᱚᱸᱠᱚ, ᱵᱩᱡᱽ ᱫᱟᱢ, ᱟᱹᱱᱟᱹᱲᱤ ᱦᱚᱲ ᱦᱚᱸᱠᱚ ᱛᱩᱧ ᱫᱟᱲᱮᱭᱟᱜᱼᱟ᱾ ᱦᱮᱸ, ᱟᱹᱱᱟᱹᱲᱤ ᱦᱚᱲ ᱦᱚᱸᱠᱚ ᱛᱩᱧ ᱫᱟᱲᱮᱭᱟᱜᱼᱟ, ᱵᱩᱡᱽ ᱫᱟᱢ᱾ ᱚᱱᱟ ᱯᱚᱪᱟ ᱞᱮᱠᱟ ᱦᱚᱸᱢ ᱚᱨ ᱫᱟᱲᱮᱭᱟᱜᱼᱟ, ᱡᱟᱦᱟᱸᱭ ᱵᱟᱭ ᱵᱟᱰᱟᱭ ᱦᱚᱲ ᱦᱚᱸ ᱱᱚᱝᱠᱟ ᱦᱚᱸᱭ ᱚᱨ ᱫᱟᱲᱮᱭᱟᱜᱼᱟ᱾ ᱦᱮᱸ, ᱡᱟᱦᱟᱸᱭ ᱡᱩᱫᱤ ᱵᱟᱭ ᱥᱮᱬᱟ ᱟᱠᱟᱫᱟ, ᱩᱱᱤ ᱦᱚᱸ ᱱᱚᱝᱠᱟ ᱠᱟᱛᱮ ᱟᱲᱟᱜ ᱫᱟᱲᱮᱭᱟᱜᱼᱟ, ᱦᱟᱱᱟ ᱫᱚ ᱚᱱᱠᱟ ᱫᱚ ᱵᱟᱭ ᱟᱲᱟᱜ ᱫᱟᱲᱮᱭᱟᱜᱼᱟ᱾ ᱟᱫᱚ ᱱᱚᱣᱟ ᱫᱚ ᱚᱰᱟᱨ ᱨᱮᱭᱟᱜ ᱢᱟᱞ ᱠᱟᱱᱟ, ᱱᱟᱹᱭ ᱯᱟᱨᱚᱢ ᱥᱮᱫ ᱜᱮᱠᱚ ᱦᱤᱡᱩᱜᱼᱟ ᱦᱟᱸᱜ ᱜᱟᱯᱟ᱾ ᱟᱫᱚ ᱠᱚ ᱧᱮᱞ ᱞᱟᱹᱜᱤᱫᱚᱜ ᱠᱟᱱᱟ, ᱟᱫᱚ ᱩᱱᱠᱩ ᱫᱚ ᱦᱟᱱᱟ ᱤᱭᱟᱹ ᱵᱚᱸᱜᱟ ᱨᱮᱠᱚ ᱤᱭᱟᱹ ᱠᱟᱜᱼᱟ, 26 ᱡᱟᱱᱩᱣᱟᱨᱤ ᱨᱮᱠᱚ ᱢᱟᱱᱚᱛᱟᱱ ᱢᱟᱨᱥᱟᱞ ᱢᱩᱨᱢᱩ ᱢᱤᱫᱴᱮᱡ ᱠᱚ ᱤᱫᱤ ᱞᱮᱫᱟ 26 ᱡᱟᱱᱩᱣᱟᱨᱤ, ᱟᱫᱚ ᱠᱚ ᱱᱩᱭ ᱦᱚᱸ ᱯᱟᱹᱴᱤ ᱯᱟᱦᱴᱟ ᱠᱷᱚᱱ ᱥᱟᱭ ᱥᱟᱭ ᱡᱚᱦᱟᱨ, ᱟᱹᱰᱤ ᱟᱹᱰᱤ ᱥᱟᱨᱦᱟᱣ ᱞᱮ ᱪᱟᱞᱟᱭ ᱠᱟᱱᱟ᱾ ᱛᱩᱫ ᱠᱮᱫᱟᱢ, ᱵᱟᱥ ᱜᱩᱴᱭᱟᱹᱣ ᱠᱮᱫᱟᱢ, ᱤᱭᱟᱹ ᱨᱮᱢ ᱥᱤᱞᱟᱹᱭ ᱦᱚᱪᱚ ᱠᱮᱫᱟᱢ, ᱛᱟᱭᱚᱢ ᱥᱮᱫ ᱨᱮᱢ ᱜᱚᱜ ᱠᱮᱫᱟᱢ, ᱦᱮᱡᱟᱣ᱾ ᱵᱟᱠᱚ ᱵᱩᱡᱽ ᱫᱟᱲᱮᱭᱟᱫᱟ ᱚᱠᱚᱭ ᱦᱚᱸ ᱱᱩᱭ ᱡᱮ ᱱᱩᱭ ᱴᱷᱮᱡ ᱱᱩᱱ ᱢᱟᱨᱟᱝ ᱡᱤᱱᱤᱥ ᱢᱮᱱᱟᱜᱼᱟ᱾ ᱦᱮᱸ, ᱚᱱᱟ ᱡᱩᱫᱤ ᱵᱟᱭ ᱪᱟᱱᱥ ᱨᱟᱹᱯᱩᱫ ᱮᱱ ᱜᱮᱭᱟ, ᱱᱚᱣᱟ ᱫᱚᱢ ᱪᱮᱧᱡᱽ ᱫᱟᱲᱮᱭᱟᱜᱼᱟ, ᱱᱚᱣᱟ ᱫᱚ ᱛᱟᱦᱮᱸᱭᱮᱱ ᱛᱟᱢᱟ᱾ ᱟᱢ ᱛᱮᱦᱚᱸ ᱱᱚᱣᱟ ᱫᱚ ᱩᱥᱤᱫ ᱠᱟᱛᱮᱢ ᱡᱩᱛ ᱫᱟᱲᱮᱭᱟᱜᱼᱟ᱾ ᱢᱤᱫᱴᱮᱱ ᱜᱮ ᱨᱟᱹᱯᱩᱫᱚᱜ, ᱵᱟᱱᱟᱨ ᱫᱚ ᱢᱤᱫ ᱫᱷᱟᱣ ᱛᱮᱫᱚ ᱵᱟᱝ ᱨᱟᱹᱯᱩᱫᱚᱜᱼᱟ᱾ ᱩᱱ ᱥᱚᱢᱚᱭ ᱢᱤᱫᱴᱮᱱ ᱢᱟᱯ ᱛᱮ ᱡᱩᱛ ᱫᱟᱲᱮᱭᱟᱜᱼᱟ᱾ ᱯᱳᱨᱴᱮᱵᱮᱞ ᱠᱟᱱᱟ, ᱡᱟᱦᱟᱸ ᱨᱮᱜᱮ ᱵᱮᱜᱽ ᱨᱮ, ᱮᱢᱚᱱ ᱠᱤ ᱚᱱᱮ ᱥᱠᱩᱞ ᱵᱮᱜᱽ ᱠᱚ ᱡᱟᱦᱟᱸ ᱦᱤᱡᱩᱜ ᱠᱟᱱᱟ ᱱᱤᱛᱚᱜ, ᱚᱱᱟ ᱨᱮᱦᱚᱸ ᱠᱷᱟᱹᱲ ᱠᱟᱛᱮᱫ ᱵᱚᱱ ᱤᱫᱤ ᱫᱟᱲᱮᱭᱟᱜᱼᱟ ᱵᱚᱱ ᱡᱟᱦᱟᱸ ᱨᱮᱜᱮ᱾ ᱚᱠᱚᱭ ᱦᱚᱸ ᱵᱟᱭ ᱵᱩᱡᱽ ᱫᱟᱲᱮᱭᱟᱜ ᱛᱟᱢᱟ ᱢᱮᱱᱛᱮ ᱱᱚᱣᱟ ᱵᱚᱱ ᱤᱫᱤᱭ ᱫᱟᱵᱚᱱ ᱢᱮᱱᱠᱷᱟᱱ, ᱦᱮᱸ ᱥᱮ ᱵᱟᱝ? ᱦᱮᱸ, ᱥᱟᱢᱟᱱ ᱢᱮᱱᱟᱜᱼᱟ᱾ ᱥᱟᱢᱟᱱ ᱢᱮᱱᱟᱜᱼᱟ ᱢᱮᱱᱛᱮ᱾ ᱦᱮᱸ, ᱡᱮᱢᱚᱱ ᱱᱚᱣᱟ ᱫᱚ ᱠᱟᱹᱴᱤᱡ ᱞᱟᱹᱭ ᱥᱟᱱᱟᱧ ᱠᱟᱱᱟ ᱠᱟᱛᱷᱟ ᱨᱮ, ᱥᱮᱸᱫᱽᱨᱟ ᱨᱮ, ᱱᱮᱥ ᱟᱡᱚᱫᱤᱭᱟᱹ ᱪᱟᱞᱟᱣᱮᱱ ᱥᱮᱸᱫᱽᱨᱟ ᱨᱮ ᱫᱤᱥᱚᱢ ᱯᱟᱨᱚᱢ ᱫᱤᱥᱚᱢ ᱨᱮᱱ ᱦᱚᱲ ᱠᱚ ᱦᱤᱡᱩᱜ ᱠᱟᱱ ᱛᱟᱦᱮᱸᱫ, ᱚᱱᱠᱟ ᱟᱸᱜᱼᱥᱟᱨ ᱟᱛᱮ ᱩᱱᱠᱩ ᱠᱚ ᱟᱴᱚᱠ ᱞᱮᱫ ᱠᱚᱣᱟ᱾ ᱢᱮᱱᱠᱷᱟᱱ ᱱᱚᱜᱼᱚ ᱱᱚᱝᱠᱟᱱᱟᱜ ᱡᱩᱫᱤ ᱛᱟᱦᱮᱱᱟ, ᱯᱟᱥᱮᱡ ᱫᱚ ᱚᱠᱚᱭ ᱦᱚᱸ ᱵᱟᱝ ᱠᱚ ᱵᱩᱡᱽ ᱫᱟᱲᱮᱭᱟᱜᱼᱟ ᱡᱮ ᱚᱠᱟ ᱨᱮᱵᱚᱱ ᱤᱫᱤᱭᱮᱫᱟ ᱵᱚᱱ᱾ ᱦᱮᱸ, ᱚᱠᱟᱨᱮ ᱤᱫᱤᱭᱮᱫᱟ ᱢᱮᱱᱛᱮ ᱵᱟᱭ ᱵᱩᱡᱽ ᱫᱟᱲᱮᱭᱟᱜᱼᱟ᱾ ᱵᱟᱭ ᱵᱩᱡᱽ ᱫᱟᱲᱮᱭᱟᱜᱼᱟ, ᱦᱮᱸ ᱥᱮ᱾ ᱵᱮᱜᱽ ᱵᱷᱤᱛᱨᱤ ᱨᱮ ᱜᱤᱛᱤᱡ ᱠᱚᱜᱼᱟ᱾ ᱟᱨ ᱱᱚᱜᱼᱚ ᱱᱚᱣᱟᱴᱟᱜ ᱫᱚ ᱡᱟᱦᱟᱸ ᱯᱮ ᱧᱮᱞ ᱧᱟᱢᱮᱫ ᱛᱟᱵᱚᱱᱟ ᱠᱚ, ᱱᱚᱣᱟ ᱫᱚ ᱡᱚᱜᱚᱱᱱᱟᱛᱷ, ᱱᱚᱣᱟ ᱡᱟᱦᱟᱸ ᱢᱚᱫᱷᱩᱠᱩᱱᱰᱚ ᱢᱮᱱᱟᱜᱼᱟ, ᱢᱚᱫᱷᱩᱠᱩᱱᱰᱚ ᱯᱟᱥ ᱟᱹᱛᱩ ᱨᱮ ᱢᱮᱱᱟᱜᱼᱟ ᱚᱱᱟ ᱡᱚᱜᱚᱱᱱᱟᱛᱷ ᱰᱤ᱾ ᱚᱱᱟ ᱡᱚᱜᱚᱱᱱᱟᱛᱷ ᱰᱤ ᱨᱮᱱ ᱱᱩᱭ ᱢᱟᱱᱚᱛᱟᱱ ᱠᱟᱱ ᱛᱟᱵᱚᱱᱟ᱾ ᱟᱨ ᱱᱚᱰᱮ ᱟᱞᱮ ᱱᱚᱢᱵᱚᱨ ᱞᱮ ᱮᱢᱟ ᱯᱮᱭᱟ, ᱚᱱᱟ ᱱᱚᱢᱵᱚᱨ ᱨᱮᱯᱮ ᱧᱮᱞ ᱧᱟᱢ ᱫᱟᱲᱮᱭᱟᱜᱼᱟ, ᱡᱳᱜᱟᱡᱳᱜᱽ᱾ ᱟᱨ ᱱᱚᱣᱟ ᱫᱚ ᱮᱠᱢᱟᱛᱨᱚ ᱱᱩᱭ ᱢᱟᱱᱚᱛᱟᱱ ᱴᱷᱮᱡ ᱜᱮ ᱱᱚᱣᱟ ᱫᱚ ᱧᱟᱢᱟᱵᱚᱱ, ᱡᱮ ᱱᱚᱝᱠᱟᱱᱟᱜ ᱯᱳᱨᱴᱮᱵᱮᱞ, ᱡᱟᱦᱟᱸ ᱵᱚᱱ ᱢᱮᱛᱟᱜ ᱠᱟᱱᱟ ᱯᱳᱨᱴᱮᱵᱮᱞ ᱟᱜᱼᱥᱟᱨ ᱠᱚ ᱧᱟᱢ ᱫᱟᱲᱮᱭᱟᱜᱼᱟ ᱵᱚᱱ᱾ ᱢᱟ ᱛᱚᱵᱮ ᱥᱟᱱᱟᱢ ᱠᱚᱜᱮ ᱧᱮᱞ ᱛᱟᱵᱚᱱ ᱯᱮ ᱱᱚᱣᱟ ᱢᱚᱡᱽ ᱛᱮ, ᱟᱨ ᱡᱟᱦᱟᱸᱭ ᱠᱚ ᱡᱩᱫᱤ ᱞᱟᱹᱠᱛᱤ ᱢᱮᱱᱟᱜ ᱛᱟᱵᱚᱱᱟ, ᱛᱟᱦᱚᱞᱮ ᱱᱩᱭ ᱢᱟᱱᱚᱛᱟᱱ ᱥᱟᱝ ᱵᱚᱱ ᱡᱳᱜᱟᱡᱳᱜᱽ ᱟᱵᱚᱱ, ᱡᱳᱜᱟᱡᱳᱜᱽ ᱠᱟᱛᱮ ᱟᱵᱚ ᱱᱚᱜᱼᱚ ᱱᱚᱣᱟ ᱟᱜᱼᱥᱟᱨ ᱵᱚᱱ ᱦᱟᱛᱟᱣ ᱢᱟᱵᱚᱱ᱾